ᱛᱟᱨᱠᱚᱜ ᱠᱟᱱᱟ ᱛᱟᱯᱟᱠᱤᱡ ᱠᱟᱛᱮ ᱨᱤᱢᱤᱞ ᱥᱟᱹᱲᱤᱢ ᱥᱟᱹᱲᱤᱢ, ᱚᱠᱚᱭᱟᱜ ᱰᱷᱟᱠ ᱴᱟᱢᱟᱠ ᱨᱮᱜᱽᱲᱟ ᱨᱮᱭᱟᱜ ᱥᱟᱰᱮ ᱨᱤᱲᱤᱢ ᱨᱤᱲᱤᱢ᱾ ᱚᱠᱚᱭᱟᱜ ᱨᱟᱲᱟᱝ ᱨᱟᱲᱟᱝ ᱦᱚᱴᱚᱜ ᱠᱟᱱᱴᱷᱟ, ᱚᱠᱚᱭᱮᱢ ᱩᱫᱩᱜᱚᱜ ᱠᱟᱱᱟ ᱡᱩᱣᱟᱹᱱ ᱞᱮᱠᱟᱱ ᱵᱤᱨ ᱵᱟᱱᱴᱟ᱾ ᱧᱤᱨ ᱵᱟᱲᱟᱭ ᱠᱟᱱᱟᱢ ᱜᱤᱨ ᱜᱤᱨ, ᱵᱟᱢ ᱟᱸᱡᱚᱢ ᱮᱫᱟ ᱦᱟᱹᱯᱤ᱾ ᱮᱯᱮᱞ ᱠᱟᱛᱮ ᱠᱚᱭᱮ ᱛᱤᱛᱮ ᱢᱩᱨᱩᱫ ᱵᱟᱦᱟ ᱠᱟᱹᱯᱤ, ᱤᱪᱟᱹᱜ ᱵᱟᱦᱟ ᱥᱟᱨ ᱜᱷᱟᱱᱮ ᱦᱚᱸᱢ ᱦᱟᱵᱟᱜ, ᱚᱜ ᱨᱚᱝ ᱠᱟᱱᱟᱢ ᱥᱟᱨᱟᱢ ᱫᱮᱨᱮᱧ ᱥᱟᱠᱣᱟ ᱵᱮᱵᱟᱠ᱾ ᱛᱩᱞ ᱠᱟᱛᱮ ᱥᱟᱨᱡᱚᱢ ᱜᱤᱨᱟᱹ ᱰᱟᱹᱨ, ᱛᱟᱨᱟᱥ ᱮᱫᱟᱢ ᱦᱟᱛᱟᱣᱟ ᱵᱚ ᱟᱹᱭᱫᱟᱹᱨ, ᱦᱟᱛᱟᱣᱟ ᱵᱚ ᱟᱹᱭᱫᱟᱹᱨ᱾ ᱚᱱᱚᱬᱦᱮ ᱨᱮᱭᱟᱜ ᱡᱟᱦᱟᱸ ᱞᱟᱭᱤᱱ ᱠᱚᱵᱚᱱ ᱟᱸᱡᱚᱢ ᱠᱮᱫᱟ, ᱚᱱᱟ ᱠᱚᱫᱚ ᱥᱟᱶᱟᱨ ᱯᱟᱛᱷᱟᱢ ᱯᱳᱭᱞᱳ ᱩᱪᱷᱟᱹᱱᱚᱜ ᱚᱠᱛᱮ ᱚᱱᱚᱬᱦᱤᱭᱟᱹ ᱵᱤᱡᱽᱞᱤᱭᱟᱜ ᱚᱞ ᱦᱩᱞᱜᱟᱹᱨᱤᱭᱟᱹ ᱚᱱᱚᱬᱦᱮ᱾ ᱦᱳᱭ, ᱱᱚᱝᱠᱟ ᱛᱟᱜᱚᱫ ᱥᱟᱵᱟᱫ ᱟᱛᱮ ᱜᱮ ᱵᱤᱡᱽᱞᱤ ᱢᱮᱱᱫᱚ ᱵᱤᱫᱩᱵᱷᱩᱥᱚᱱ ᱢᱟᱱᱰᱤ ᱚᱱᱚᱬᱦᱮᱭ ᱚᱞ ᱛᱟᱦᱮᱸ᱾ ᱮᱠᱮᱱ ᱚᱱᱚᱬᱦᱮ ᱥᱩᱢᱩᱝ ᱫᱚ ᱵᱟᱝ, ᱜᱟᱭᱟᱱ, ᱠᱟᱹᱦᱱᱤ ᱮᱢᱟᱱ ᱠᱚᱦᱚᱸᱭ ᱚᱞ ᱤᱫᱤᱭᱮᱫ ᱛᱟᱦᱮᱸ᱾ ᱢᱮᱱᱠᱷᱟᱱ ᱠᱟᱹᱣᱰᱤ ᱟᱱᱟᱴ ᱟᱹᱰᱤ ᱢᱟᱨᱟᱝ ᱟᱱᱟᱴ, ᱵᱟᱭ ᱪᱷᱟᱯᱟ ᱫᱟᱲᱮ ᱟᱠᱟᱫᱟ ᱥᱟᱱᱟᱢ ᱚᱞ᱾ ᱨᱤᱞᱟᱹᱢᱟᱞᱟ ᱯᱟᱵᱽᱞᱤᱠᱮᱥᱚᱱ ᱠᱷᱚᱱ ᱞᱟᱣᱟᱞ ᱟᱛᱮ ᱯᱩᱛᱷᱤ ᱪᱷᱟᱯᱟ ᱟᱠᱟᱱ ᱛᱟᱭᱟ ᱚᱱᱚᱞᱤᱭᱟᱹ ᱞᱚᱠᱠᱷᱚᱱ ᱠᱤᱥᱠᱩᱣᱟᱜ ᱥᱟᱯᱲᱟᱣ ᱛᱮ᱾ ᱱᱚᱝᱠᱟᱱ ᱢᱤᱫ ᱡᱟᱹᱡᱤᱞᱢᱟᱱ ᱚᱱᱚᱞᱤᱭᱟᱹ ᱥᱟᱶᱟᱨ ᱥᱟᱨᱦᱟᱣᱱᱟ 2015 ᱚᱱᱚᱬᱦᱤᱭᱟᱹ ᱞᱮᱠᱟᱛᱮ ᱥᱤᱨᱯᱟᱹᱭ ᱧᱟᱢ ᱞᱮᱫᱟ᱾ ᱨᱟᱱᱤᱵᱟᱸᱫᱷ ᱵᱞᱚᱠ ᱯᱟᱦᱴᱟ ᱠᱷᱚᱱ ᱢᱟᱹᱱᱮ ᱧᱟᱢ ᱞᱮᱫᱟ, ᱢᱮᱱᱠᱷᱟᱱ ᱠᱮᱱᱥᱟᱨ ᱟᱡᱟᱨ ᱛᱮ ᱫᱷᱩᱲᱤ ᱫᱷᱟᱹᱨᱛᱤ ᱨᱮ ᱥᱟᱶᱦᱮᱫ ᱱᱚᱱᱚᱞ ᱫᱚ ᱵᱟᱭ ᱫᱟᱹᱲᱟᱜ ᱛᱟᱭᱟ᱾ ᱛᱷᱤᱨ ᱮᱱᱟᱭ ᱦᱚᱞᱟ, 1 ᱰᱤᱥᱮᱢᱵᱚᱨ 2022᱾ ᱱᱩᱭ ᱡᱟᱹᱡᱤᱞᱢᱟᱱ ᱚᱱᱚᱞᱤᱭᱟᱹ ᱫᱚ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ ᱵᱚᱸᱜᱟ ᱫᱤᱥᱚᱢ ᱛᱮᱭ ᱯᱟᱹᱣᱲᱤ ᱠᱮᱫᱟ᱾ ᱯᱚᱪᱷᱤᱢ ᱵᱟᱝᱞᱟ ᱯᱚᱛᱨᱤᱠᱟ, ᱮᱵᱷᱮᱱ ᱥᱟᱠᱣᱟ, ᱥᱤᱞᱤ, ᱥᱟᱶᱟᱨ, ᱱᱚᱣᱟ ᱠᱚ ᱯᱟᱛᱷᱟᱢ ᱨᱮ ᱟᱭᱟᱜ ᱚᱞ ᱠᱚ ᱩᱪᱷᱟᱹᱱ ᱟᱠᱟᱱ ᱛᱟᱭᱟ᱾ ᱩᱱᱤᱭᱟᱜ ᱚᱞ ᱠᱚ ᱢᱩᱫᱽᱨᱮ ᱥᱤᱨᱚᱢ ᱥᱟᱹᱣᱨᱤ, ᱡᱮᱞᱮᱧ ᱠᱟᱹᱦᱱᱤ, ᱥᱟᱹᱨᱤᱞᱳ ᱱᱟᱴᱚᱠ, ᱦᱟᱞᱟ ᱱᱟᱴᱚᱠ, ᱦᱟᱞᱟᱝ ᱧᱟᱢ ᱵᱟᱦᱟ ᱠᱟᱹᱦᱱᱤ, ᱫᱟᱨᱟᱢ ᱠᱟᱹᱦᱱᱤ, ᱵᱟᱦᱟ ᱢᱟᱞᱟ, ᱟᱸᱫᱷᱟ ᱠᱟᱹᱦᱱᱤ ᱮᱢᱟᱱ ᱩᱱᱤᱭᱟᱜ ᱚᱞ ᱛᱟᱦᱮᱸ ᱠᱟᱱᱟ᱾ ᱚᱱᱚᱞᱤᱭᱟᱹ ᱫᱚ 5 ᱡᱟᱱᱩᱣᱟᱨᱤ 1974 ᱥᱟᱞ ᱨᱮᱭ ᱡᱟᱱᱟᱢ ᱞᱮᱱᱟ᱾ ᱵᱟᱹᱜᱤᱭᱟᱫᱟᱭ ᱩᱱ ᱢᱟᱨᱟᱝ ᱥᱟᱶᱦᱮᱫ ᱵᱟᱜᱟᱱ, ᱵᱟᱹᱜᱤᱭᱟᱫ ᱵᱚᱱᱟᱭ ᱟᱵᱚ ᱟᱨ ᱚᱲᱟᱜ ᱨᱮᱱ ᱚᱲᱟᱜ ᱦᱚᱲ ᱠᱚ᱾ 7 ᱥᱮᱨᱢᱟ ᱩᱢᱮᱨ ᱨᱮᱱ ᱵᱮᱴᱟ, 10 ᱥᱮᱨᱢᱟ ᱩᱢᱮᱨ ᱨᱮᱱ ᱵᱤᱴᱤ ᱟᱨ ᱡᱟᱱᱟᱢ ᱟᱭᱳ, ᱢᱤᱫ ᱢᱤᱥᱨᱟ, ᱵᱷᱟᱹᱜᱽᱱᱟᱹ, ᱱᱩᱠᱩ ᱵᱟᱹᱜᱤ ᱦᱚᱴᱚ ᱠᱟᱛᱮ ᱱᱚᱣᱟ ᱫᱤᱥᱚᱢ ᱠᱷᱚᱱ ᱵᱚᱸᱜᱟ ᱫᱤᱥᱚᱢ ᱛᱮ ᱞᱟᱦᱟᱭᱮᱱᱟ᱾ ᱥᱟᱹᱨᱤ ᱱᱤᱭᱩᱡᱽ ᱯᱟᱦᱴᱟ ᱠᱷᱚᱱ ᱢᱟᱹᱱᱟᱱ ᱚᱱᱚᱞᱤᱭᱟᱹ ᱟᱹᱰᱤ ᱜᱩᱱ ᱢᱟᱱᱟᱣ ᱡᱚᱦᱟᱨ ᱛᱟᱦᱮᱸᱭᱮᱱᱟ᱾ ᱡᱚᱦᱟᱨ᱾ ᱤᱧ ᱫᱚ ᱵᱤᱫᱩᱵᱷᱩᱥᱚᱱ ᱢᱟᱱᱰᱤ᱾ ᱤᱧᱟᱹᱜ ᱵᱟᱦᱱᱟ ᱧᱩᱛᱩᱢ ᱵᱤᱡᱽᱞᱤ, ᱡᱟᱦᱟᱸ ᱫᱚ ᱟᱯᱮ ᱯᱩᱛᱷᱤ ᱯᱟᱛᱷᱟᱢ ᱠᱚᱨᱮ ᱱᱚᱣᱟ ᱵᱟᱦᱱᱟ ᱧᱩᱛᱩᱢ ᱛᱮᱜᱮ ᱡᱟᱹᱥᱛᱤ ᱯᱮ ᱩᱨᱩᱢᱤᱧᱟ᱾ ᱱᱤᱛᱚᱜ ᱟᱯᱮ ᱛᱟᱞᱟᱨᱮ ᱤᱧᱟᱹᱜ ᱚᱞ ᱢᱤᱫ ᱚᱱᱚᱬᱦᱮᱧ ᱟᱬᱛᱤᱭᱮᱫᱟ᱾ ᱚᱱᱚᱬᱦᱮ ᱧᱩᱛᱩᱢ ᱢᱤᱫᱴᱟᱝ ᱥᱮᱛᱟᱜ᱾ ᱮᱱᱮᱜᱮ ᱥᱮᱛᱟᱜ ᱟᱠᱟᱱᱟ ᱢᱤᱫᱴᱟᱝ ᱥᱮᱛᱟᱜ, ᱡᱟᱦᱟᱸ ᱫᱚ ᱯᱩᱥ ᱥᱚᱝᱠᱨᱟᱱᱛ ᱵᱚ ᱢᱮᱛᱟᱜ᱾ ᱫᱤᱥᱚᱢ ᱡᱟᱠᱮ ᱜᱤᱫᱟᱹᱨ ᱩᱱᱤᱜᱮ ᱮᱛᱚᱦᱚᱵ ᱟᱠᱟᱫᱟ ᱠᱚ ᱛᱟᱲᱟᱢ ᱫᱟᱹᱲ, ᱟᱛᱳ ᱥᱩᱨ ᱯᱩᱠᱷᱨᱤ ᱜᱟᱰᱟ ᱛᱮ, ᱨᱟᱹᱥᱠᱟᱹ ᱨᱚᱢᱚᱡᱽ ᱢᱟᱰᱟ ᱢᱟᱰᱟ ᱛᱮ᱾ ᱥᱟᱵ ᱠᱟᱛᱮ ᱥᱩᱱᱩᱢ ᱠᱤᱪᱨᱤᱡ ᱠᱷᱟᱸᱰᱟ, ᱥᱮᱸᱜᱮᱞ ᱥᱟᱦᱟᱱ ᱵᱩᱥᱩᱵ ᱰᱷᱚᱸᱰᱟ, ᱵᱟᱝ ᱢᱤᱫ ᱩᱢ ᱨᱟᱠᱟᱵ ᱡᱩᱨᱩᱜ ᱟᱠᱚ, ᱨᱮᱭᱟᱲ ᱦᱚᱲᱢᱚ ᱞᱚᱞᱚ ᱟᱹᱨᱩᱜ ᱟᱠᱚ᱾ ᱠᱟᱛᱮ ᱚᱲᱟᱜ ᱦᱮᱡ ᱠᱟᱛᱮ ᱞᱟᱣᱟ ᱞᱟᱛᱮ ᱥᱟᱱᱟᱢ ᱠᱚ ᱢᱤᱫ ᱛᱮ ᱠᱮᱲᱮᱡ ᱫᱚᱲᱮᱡ, ᱡᱚᱢᱟ ᱠᱚ ᱥᱟᱠᱨᱟᱛ ᱥᱟᱨᱮᱡ, ᱛᱮᱲᱚᱝ ᱪᱚᱜ ᱪᱮᱨᱮᱡ ᱥᱮᱨᱮᱧ ᱮᱱᱮᱡ, ᱚᱠᱚᱭ ᱫᱟᱲᱮ ᱞᱮᱭᱟ ᱚᱱᱟ ᱠᱚᱨᱮ? ᱵᱤᱪᱠᱚᱢ᱾ ᱦᱟᱭ ᱨᱮ ᱥᱤᱥᱤᱨ ᱡᱟᱹᱲᱤᱭᱟᱜ ᱠᱷᱤᱞ ᱠᱷᱤᱞᱰᱩ, ᱛᱟᱯᱟᱠᱤᱛ ᱠᱮᱫ ᱠᱚᱭ ᱠᱷᱤᱞᱰᱩ ᱠᱷᱤᱯᱤᱞᱰᱩ, ᱡᱷᱚᱞ ᱢᱚᱴᱠᱟ ᱠᱷᱮᱞᱳᱰ ᱰᱟᱹᱦᱤ ᱨᱮ ᱥᱤᱧ ᱪᱟᱸᱫᱚ ᱞᱮᱵᱮᱫᱚᱜ ᱞᱟᱦᱟ ᱠᱟᱱᱟ ᱟᱹᱰᱤ ᱨᱮ᱾ ᱢᱟᱥᱮ ᱜᱚᱰᱮᱛ ᱠᱚᱭ ᱯᱷᱟᱛᱮ, ᱦᱟᱭ ᱨᱮ ᱟᱸᱜᱮᱛᱮ, ᱡᱟᱦᱟᱸᱭ ᱢᱤᱫ ᱫᱤᱱ ᱦᱤᱞᱳᱜ ᱥᱤᱱ ᱠᱚᱣᱟᱭ ᱞᱩᱜᱩ ᱵᱩᱨᱩ ᱜᱷᱟᱱᱴᱟ ᱵᱟᱲᱮ ᱡᱷᱤᱞᱳ, ᱥᱮᱱ ᱠᱚᱣᱟᱭ ᱪᱟᱹᱭ ᱪᱟᱸᱯᱟ ᱢᱟᱱ ᱵᱟᱦᱟ ᱜᱟᱲ ᱛᱚᱞᱟᱥ, ᱨᱤᱴᱤ ᱯᱤᱴᱤ ᱫᱩᱠ ᱵᱟᱵᱮᱨ ᱛᱮ ᱛᱚᱞ ᱠᱚ ᱠᱷᱟᱞᱟᱥ᱾ ᱤᱠᱷᱟᱹᱱ ᱩᱱᱤᱭᱟᱜ ᱛᱮᱦᱮᱧ ᱡᱩᱨᱩᱜ ᱥᱮᱸᱜᱮᱞ ᱜᱮ ᱛᱮᱭᱟᱨ ᱮᱱᱟ ᱥᱟᱨᱟ᱾ ᱚᱱᱟᱛᱮ ᱩᱢ ᱠᱟᱛᱮ ᱫᱮᱡ ᱮᱱᱟᱭ ᱥᱟᱨᱟ ᱨᱮ ᱩᱥᱟᱹᱨᱟ, ᱪᱟᱞ ᱠᱟᱛᱮ ᱜᱟᱛᱮ ᱠᱚᱴᱷᱮᱱ ᱥᱟᱱᱟᱢ ᱟᱥᱨᱟ᱾ ᱡᱚᱦᱟᱨ᱾ ᱛᱮᱦᱮᱧ ᱟᱹᱰᱤ ᱫᱩᱠ ᱨᱮᱱᱟᱜ ᱠᱟᱛᱷᱟ, ᱛᱮᱦᱮᱧ ᱟᱵᱚ ᱠᱚ ᱛᱟᱞᱟ ᱠᱷᱚᱱ ᱢᱤᱫ ᱚᱱᱚᱬᱦᱤᱭᱟᱹ, ᱥᱟᱶᱦᱮᱫᱤᱭᱟᱹ, ᱡᱟᱦᱟᱸᱭ ᱫᱚ ᱵᱤᱡᱽᱞᱤ ᱧᱩᱛᱩᱢ ᱛᱮ ᱚᱞ ᱵᱤᱞᱮᱫ ᱛᱟᱦᱮᱸᱫ, ᱵᱟᱹᱜᱤᱭᱟᱫ ᱵᱚᱱᱟᱭ᱾ ᱥᱟᱶᱦᱮᱫ ᱵᱟᱜᱟᱱ ᱨᱮᱱᱟᱜ ᱢᱤᱫᱴᱮᱱ ᱵᱟᱦᱟ ᱛᱮᱦᱮᱧ ᱠᱷᱚᱥᱟᱣ ᱧᱩᱨᱦᱩᱭᱮᱱᱟ ᱫᱷᱟᱹᱨᱛᱤ ᱟᱭᱳᱣᱟᱜ ᱠᱚᱞᱮ ᱨᱮ᱾ ᱫᱚᱠᱠᱷᱤᱱ ᱵᱟᱸᱠᱩᱲᱟ ᱨᱮᱱᱟᱜ ᱛᱟᱞᱜᱚᱲᱟ ᱟᱛᱳ ᱨᱮ ᱵᱤᱡᱽᱞᱤ ᱢᱮᱱᱢᱟ ᱵᱤᱫᱩᱵᱷᱩᱥᱚᱱ ᱢᱟᱱᱰᱤᱭᱟᱜ ᱡᱟᱱᱟᱢ᱾ ᱢᱤᱫ ᱥᱟᱶᱛᱮ ᱜᱮ ᱩᱱᱤ ᱥᱟᱶ ᱠᱟᱹᱢᱤ ᱦᱩᱭᱩᱜ ᱠᱟᱱ ᱛᱟᱦᱮᱸᱜᱼᱟ᱾ ᱟᱹᱰᱤ ᱱᱟᱯᱟᱭ, ᱟᱹᱰᱤ ᱢᱚᱡᱽ ᱚᱱᱚᱬᱦᱮ ᱠᱚᱭ ᱜᱟᱵᱟᱱᱮᱫ ᱛᱟᱦᱮᱸᱜᱼᱟ᱾ ᱚᱱᱟ ᱥᱟᱶ ᱥᱟᱶᱛᱮ ᱩᱱᱤ ᱫᱚ ᱮᱠᱟᱝᱠᱚ ᱱᱟᱴᱚᱠ ᱦᱚᱸ ᱟᱹᱰᱤ ᱢᱚᱡᱽ ᱛᱮᱭ ᱜᱟᱵᱟᱱᱮᱫ ᱛᱟᱦᱮᱸᱜᱼᱟ᱾ ᱱᱚᱝᱠᱟᱱ ᱢᱤᱫᱴᱮᱱ ᱚᱱᱚᱞᱤᱭᱟᱹ, ᱚᱱᱚᱬᱦᱤᱭᱟᱹ ᱛᱮᱦᱮᱧ ᱵᱚᱱ ᱟᱫ ᱠᱮᱫᱮᱭᱟ᱾ ᱟᱹᱰᱤ ᱫᱩᱠ ᱟᱹᱭᱠᱟᱹᱜ ᱠᱟᱱᱟ᱾ ᱛᱚ ᱱᱩᱭᱟᱜ ᱦᱚᱴᱟᱛ ᱮ ᱪᱟᱞᱟᱣ ᱵᱟᱹᱜᱤᱭᱟᱜ ᱵᱚᱱᱟ, ᱱᱚᱝᱠᱟᱱᱟᱜ ᱫᱚ ᱵᱟᱝ᱾ ᱟᱡ 5 ᱥᱮᱨᱢᱟ ᱫᱷᱩᱨᱤᱭᱟᱹ ᱩᱱᱤᱭᱟᱜ ᱦᱚᱲᱢᱚ ᱨᱮ ᱢᱤᱫᱴᱮᱱ ᱵᱷᱟᱭᱨᱟᱥ ᱟᱡᱟᱨ ᱛᱮᱭ ᱠᱟᱹᱦᱤᱞ ᱦᱤᱡᱩᱜ ᱠᱟᱱ ᱛᱟᱦᱮᱸᱜᱼᱟ᱾ ᱟᱨ ᱚᱱᱟ ᱵᱷᱟᱭᱨᱟᱥ ᱫᱚ ᱵᱟᱹᱭ ᱵᱟᱹᱭ ᱛᱮ ᱢᱟᱱᱮ ᱦᱚᱲᱢᱚ ᱨᱮ ᱪᱷᱟᱨᱟᱣᱮᱱ ᱠᱷᱟᱡ ᱛᱮᱦᱮᱧ ᱟᱵᱚ ᱠᱚ ᱫᱩᱠ ᱮᱢ ᱦᱚᱴᱚ ᱠᱟᱛᱮ ᱢᱟᱛᱨᱚ 46 ᱥᱮᱨᱢᱟ ᱩᱢᱮᱨ ᱨᱮᱜᱮ ᱵᱟᱹᱜᱤ ᱦᱚᱴᱚᱣᱟᱜ ᱵᱚᱱᱟᱭ, ᱱᱚᱣᱟ ᱫᱷᱩᱲᱤ ᱫᱷᱟᱹᱨᱛᱤ ᱵᱟᱹᱜᱤ ᱦᱚᱴᱚ ᱟᱫᱟᱭ᱾ ᱱᱚᱣᱟ ᱥᱟᱶᱦᱮᱫ ᱵᱟᱜᱟᱱ ᱨᱮᱱᱟᱜ ᱢᱤᱫ ᱠᱚᱬ ᱛᱮᱦᱮᱧ ᱢᱟᱱᱮ ᱯᱷᱟᱸᱠᱟᱭᱮᱱᱟ᱾ ᱤᱧ ᱫᱚ ᱠᱷᱮᱨᱣᱟᱞ ᱟᱨᱥᱟᱞ ᱜᱟᱶᱛᱟ ᱟᱹᱰᱤ ᱢᱟᱨᱟᱝ ᱢᱤᱫᱴᱮᱱ ᱫᱩᱠ ᱫᱟᱸᱫᱮᱨ ᱨᱮᱭ ᱧᱩᱨᱮᱱ ᱞᱮᱠᱟᱭ ᱟᱴᱠᱟᱨ ᱫᱟᱭ᱾ ᱪᱮᱫᱟᱜ ᱥᱮ ᱦᱚᱞᱟ ᱡᱚᱠᱷᱚᱱ ᱜᱮ ᱤᱧ ᱯᱷᱳᱱᱤᱧ ᱧᱟᱢ ᱠᱮᱫᱟ ᱡᱮ ᱟᱵᱚᱨᱮᱱ ᱢᱤᱫᱴᱮᱱ ᱜᱟᱹᱠᱷᱩᱲ ᱚᱱᱚᱞᱤᱭᱟᱹ ᱢᱟᱱᱚᱛᱟᱱ ᱵᱤᱡᱽᱞᱤ ᱢᱟᱱᱰᱤ, ᱡᱟᱦᱟᱸᱭ ᱫᱚ ᱟᱥᱚᱞ ᱧᱩᱛᱩᱢ ᱛᱟᱭ ᱵᱤᱫᱩᱵᱷᱩᱥᱚᱱ ᱢᱟᱱᱰᱤ, ᱚᱲᱟᱜ ᱛᱟᱞᱜᱚᱰᱟ, ᱨᱟᱱᱤᱵᱟᱸᱫᱷ, ᱵᱟᱸᱠᱩᱲᱟ, ᱩᱱᱤ ᱦᱚᱞᱟ ᱢᱟᱸᱡᱟᱱ ᱥᱤᱸᱜᱟᱹᱲ ᱚᱠᱛᱚ ᱱᱚᱣᱟ ᱫᱷᱩᱲᱤ ᱫᱷᱟᱹᱨᱛᱤ ᱨᱮᱱᱟᱜ ᱥᱟᱱᱟᱢ ᱫᱟᱭᱟ ᱢᱟᱭᱟ ᱠᱚᱴᱟ ᱪᱮᱴᱟ ᱠᱟᱛᱮ ᱵᱚᱸᱜᱟ ᱫᱤᱥᱚᱢ ᱛᱮᱭ ᱢᱚᱦᱰᱟᱭᱮᱱᱟᱭ᱾ ᱱᱚᱣᱟ ᱟᱸᱡᱚᱢ ᱠᱟᱛᱮ ᱤᱧ ᱥᱟᱶᱛᱮ ᱜᱟᱶᱛᱟ ᱨᱮᱱ ᱥᱟᱶᱛᱮ ᱡᱟᱦᱟᱸ ᱛᱤᱱᱟᱹᱜ ᱜᱟᱯᱟᱛᱮ ᱢᱮᱱᱟᱜ ᱠᱚ ᱥᱟᱱᱟᱢ ᱠᱚᱜᱮ ᱟᱸᱡᱚᱢ ᱠᱟᱛᱮ ᱛᱤ ᱡᱟᱸᱜᱟ ᱧᱩᱨᱦᱟᱹ ᱞᱮᱠᱟᱞᱮ ᱵᱩᱡᱷᱟᱹᱣ ᱠᱮᱫᱟ᱾ ᱤᱧ ᱞᱟᱹᱭ ᱜᱟᱱᱚᱜᱼᱟ, ᱱᱩᱭ ᱥᱟᱶ ᱫᱚ ᱟᱹᱰᱤ ᱯᱟᱹᱦᱤᱞ ᱠᱷᱚᱱ, ᱢᱮᱱᱫᱚ ᱥᱠᱩᱞ ᱡᱤᱭᱚᱱ ᱠᱷᱚᱱ ᱜᱟᱛᱮ ᱛᱟᱦᱮᱸ ᱠᱟᱱ ᱛᱟᱹᱞᱤᱧᱟ᱾ ᱡᱚᱠᱷᱚᱱ 7-8 ᱞᱤᱧ ᱯᱟᱲᱦᱟᱜᱼᱟ, ᱵᱷᱮᱜᱟᱨ ᱥᱠᱩᱞ ᱨᱮᱞᱤᱧ ᱛᱟᱦᱮᱸ ᱠᱟᱱ ᱨᱮᱦᱚᱸ, ᱢᱮᱱᱠᱷᱟᱱ ᱜᱟᱛᱮ ᱫᱚ ᱢᱤᱫ ᱜᱮᱞᱤᱧ ᱜᱟᱛᱮᱜ ᱛᱟᱦᱮᱸᱫ᱾ ᱡᱚᱠᱷᱚᱱ ᱜᱮ ᱟᱡ ᱦᱚᱸ ᱦᱚᱞᱩᱫ ᱠᱮᱱᱮᱞ ᱦᱳᱥᱴᱮᱞ ᱠᱷᱚᱱᱮ ᱦᱤᱡᱩᱜ ᱟᱭ, ᱩᱱ ᱠᱷᱟᱱ ᱜᱮ ᱤᱧ ᱥᱟᱶ ᱧᱟᱯᱟᱢ ᱞᱟᱹᱜᱤᱫ ᱫᱚ ᱟᱹᱰᱤ ᱜᱟᱱ ᱜᱮᱭ ᱴᱷᱟᱠ ᱢᱟᱠᱟᱜ ᱛᱟᱦᱮᱱᱟ᱾ ᱟᱨ ᱧᱟᱯᱟᱢ ᱠᱟᱛᱮᱫ ᱟᱹᱞᱤᱧ ᱛᱟᱞᱟ ᱨᱮᱫᱚ ᱮᱠᱮᱱ ᱜᱮ ᱥᱟᱶᱦᱮᱫ ᱨᱮᱱᱟᱜ ᱪᱟᱨᱪᱟ ᱜᱮ ᱦᱩᱭᱩᱜ ᱛᱟᱦᱮᱸᱱ᱾ ᱟᱹᱞᱤᱧ ᱫᱚ ᱜᱟᱛᱮ ᱠᱟᱛᱮᱫ ᱮᱴᱟᱜ ᱠᱤᱪᱷᱩ ᱫᱚ ᱵᱟᱝᱟ, ᱵᱮᱥᱤᱨ ᱵᱷᱟᱜᱽ ᱚᱠᱛᱚ ᱜᱮ ᱥᱟᱶᱦᱮᱫ ᱪᱟᱨᱪᱟ ᱨᱮᱜᱮ ᱞᱤᱧ ᱩᱱᱩᱢ ᱛᱟᱦᱮᱸᱫ᱾ ᱢᱟᱱᱚᱛᱟᱱ ᱵᱤᱫᱩᱵᱷᱩᱥᱚᱱ ᱢᱟᱱᱰᱤ ᱫᱚ ᱟᱹᱰᱤ ᱡᱟᱱᱴᱷᱚᱢᱟᱱ ᱚᱱᱚᱬᱦᱤᱭᱟᱹᱭ ᱛᱟᱦᱮᱸ ᱠᱟᱱᱟ᱾ ᱪᱮᱫᱟᱜ ᱱᱩᱭᱟᱜ ᱥᱚᱵᱫᱚ ᱪᱚᱭᱚᱱ ᱥᱮ ᱠᱟᱛᱷᱟ ᱜᱟᱞᱟᱝ ᱨᱮᱱᱟᱜ ᱴᱮᱠᱱᱤᱠ ᱫᱚ ᱟᱹᱰᱤ ᱩᱪᱪᱚ ᱢᱟᱨᱜᱽ ᱨᱮᱱᱟᱜ ᱛᱟᱦᱮᱸ ᱠᱟᱱᱟ᱾ ᱤᱧᱟᱹᱜ ᱚᱞ 2000 ᱥᱟᱞ ᱥᱮᱫ ᱡᱟᱦᱟᱸ ᱢᱤᱫᱴᱟᱝ ᱜᱟᱭᱟᱱ ᱯᱩᱛᱷᱤ ᱛᱟᱦᱮᱸ ᱠᱟᱱᱟ ᱠᱷᱮᱨᱣᱟᱞ ᱵᱤᱨ ᱵᱟᱭᱟᱨ, ᱚᱱᱟᱨᱮ ᱱᱩᱭᱟᱜ ᱢᱤᱫ ᱚᱱᱚᱬᱦᱮ ᱨᱮᱱᱟᱜ ᱞᱟᱭᱤᱱᱤᱧ ᱵᱮᱣᱦᱟᱨ ᱞᱮᱫᱟ᱾ ᱚᱱᱚᱬᱦᱮ ᱫᱚ ᱛᱟᱦᱮᱸ ᱠᱟᱱᱟ, ᱵᱟᱹᱭᱨᱤ ᱵᱮᱵᱮ ᱪᱟᱢᱟᱞ ᱪᱩᱢᱩᱞ, ᱢᱟᱨᱟᱝ ᱵᱩᱨᱩᱭ ᱟᱹᱥᱤᱥ ᱩᱢᱩᱞ, ᱮᱢᱚᱜ ᱞᱟᱹᱜᱤᱫ ᱥᱚᱦᱚᱫ ᱡᱩᱢᱤᱫ ᱫᱟᱲᱮ, ᱯᱤᱞᱪᱩ ᱦᱚᱯᱚᱱ ᱩᱱᱠᱩ ᱦᱟᱨᱮ ᱯᱷᱟᱨᱮ᱾ ᱮᱱᱦᱚᱸ ᱦᱩᱛᱤ ᱡᱩᱫᱤ ᱴᱟᱯᱤ ᱴᱩᱯᱤ, ᱢᱟᱜ ᱥᱤᱲᱟᱹᱝ ᱮᱢ, ᱚᱲᱮᱡ ᱛᱟᱭ ᱢᱮ ᱪᱷᱟᱹᱛᱤ, ᱤᱬᱤᱡ ᱛᱟᱭ ᱢᱮ ᱡᱟᱭᱡᱩᱜᱽ ᱡᱤᱭᱚᱱ ᱵᱟᱹᱛᱤ᱾ ᱦᱩᱞᱜᱟᱹᱨᱤᱭᱟᱹ ᱟᱢᱟᱜ ᱠᱷᱚᱱᱟᱜ ᱚᱠᱚᱭᱟᱜ ᱠᱚᱲᱟᱢ ᱫᱟᱹᱨᱭᱟᱹ᱾ ᱱᱤᱛᱚᱜ ᱚᱠᱛᱮ ᱱᱟᱯᱟᱭ ᱥᱟᱺᱦᱤᱡ ᱠᱚᱵᱤᱛᱟ ᱨᱮᱱᱟᱜ ᱥᱮ ᱚᱱᱚᱬᱦᱮ ᱨᱮᱱᱟᱜ ᱞᱟᱭᱤᱱ ᱠᱚᱫᱚ ᱵᱟᱹᱧ ᱫᱤᱥᱟᱹᱭᱮᱫᱟ, ᱛᱚᱵᱮ ᱱᱚᱣᱟ ᱞᱟᱹᱜᱤᱫ ᱛᱮ ᱤᱧ ᱢᱟᱱᱚᱛᱟᱱ ᱵᱤᱫᱩᱵᱷᱩᱥᱚᱱ ᱢᱟᱱᱰᱤ ᱥᱮ ᱵᱤᱡᱽᱞᱤ ᱢᱟᱱᱰᱤ, ᱩᱱᱤ ᱴᱷᱮᱱ ᱤᱧ ᱨᱤᱱᱤᱧ ᱛᱟᱦᱮᱱᱟ, ᱪᱮᱫᱟᱜ ᱥᱮ ᱟᱭᱟᱜ ᱱᱚᱣᱟ ᱦᱩᱰᱤᱧ ᱢᱟᱪᱷᱟ ᱠᱚᱵᱤᱛᱟ ᱨᱮᱱᱟᱜ ᱞᱟᱭᱤᱱ ᱜᱮ ᱤᱧᱟᱹᱜ ᱚᱱᱟ ᱜᱟᱭᱟᱱ ᱯᱩᱛᱷᱤ ᱫᱚ ᱟᱹᱰᱤ ᱪᱮᱛᱟᱱ ᱞᱮᱵᱮᱞ ᱨᱮ ᱤᱫᱤ ᱞᱮᱫᱟ᱾ ᱱᱚᱣᱟ ᱞᱟᱹᱜᱤᱫ ᱛᱮ ᱩᱱᱤ ᱴᱷᱮᱱ ᱨᱤᱱᱤᱧ ᱛᱟᱦᱮᱱ ᱠᱟᱱᱟ᱾ ᱟᱥᱚᱜ ᱟᱹᱧ ᱵᱚᱸᱜᱟ ᱫᱤᱥᱚᱢ ᱨᱮ ᱱᱟᱭᱛᱮ ᱱᱟᱯᱟᱭ ᱛᱮ ᱛᱟᱦᱮᱱᱟ ᱟᱨ ᱫᱟᱱᱟᱝ ᱠᱷᱚᱱᱟᱜ ᱟᱭᱟᱜ ᱟᱥᱤᱥ ᱛᱷᱩᱢ ᱫᱚ ᱟᱵᱚ ᱥᱟᱱᱟᱢ ᱠᱚᱴᱷᱮᱱ ᱛᱟᱦᱮᱱᱟ᱾ ᱱᱚᱣᱟ ᱟᱸᱥ ᱜᱮ ᱵᱚᱸᱜᱟ ᱵᱩᱨᱩ ᱴᱷᱮᱱ ᱤᱧᱟᱹᱜ ᱛᱟᱦᱮᱱᱟ ᱟᱨ ᱵᱤᱡᱽᱞᱤ ᱢᱟᱱᱰᱤ ᱴᱷᱮᱱ ᱦᱚᱸ ᱛᱟᱦᱮᱱᱟ᱾ ᱡᱚᱦᱟᱨ ᱜᱮ᱾ ᱛᱮᱦᱮᱧ ᱢᱟᱱᱚᱛᱟᱱ ᱵᱤᱡᱽᱞᱤ ᱢᱟᱱᱰᱤ, ᱚᱱᱚᱞᱤᱭᱟᱹ ᱵᱤᱡᱽᱞᱤ ᱢᱟᱱᱰᱤ ᱟᱫ ᱟᱠᱟᱫᱮᱭᱟᱵᱚᱱ ᱦᱚᱲᱢᱚ ᱛᱮ, ᱢᱚᱱᱮ ᱛᱮ, ᱡᱤᱣᱤ ᱛᱮ᱾ ᱠᱤᱱᱛᱩ ᱱᱩᱭ ᱵᱤᱡᱽᱞᱤ ᱢᱟᱱᱰᱤ ᱜᱮ ᱤᱧ ᱯᱳᱭᱞᱳ ᱡᱚᱠᱷᱚᱱ ᱠᱚᱞᱚᱢᱤᱧ ᱮᱦᱚᱵ ᱥᱟᱵ ᱞᱮᱫᱟ ᱚᱱᱚᱬᱦᱮ ᱵᱷᱟᱠᱲᱟ ᱛᱮ, ᱚᱞ ᱞᱤᱫᱟᱹᱧ ᱚᱲᱮᱡ ᱳᱲᱱᱟ, ᱱᱚᱣᱟ ᱧᱩᱛᱩᱢᱟᱱ ᱢᱤᱫᱴᱟᱝ ᱚᱱᱚᱬᱦᱮ᱾ ᱩᱱ ᱥᱚᱢᱚᱭ ᱱᱚᱣᱟ ᱚᱱᱚᱬᱦᱮ ᱨᱮᱱᱟᱜ ᱦᱚᱨ ᱫᱤᱥᱟᱹ, ᱵᱤᱵᱷᱤᱱᱱᱚ ᱨᱚᱠᱚᱢᱟᱜ ᱩᱭᱦᱟᱹᱨ ᱵᱷᱟᱵᱽᱱᱟ ᱤᱧ ᱛᱟᱞᱟᱨᱮ ᱯᱟᱥᱱᱟᱣ ᱞᱮᱫᱟᱭ᱾ ᱥᱟᱹᱨᱤᱜᱮ ᱚᱱᱟ ᱨᱮᱱᱟᱜ ᱮᱱᱮᱢ ᱞᱟᱹᱜᱤᱫ ᱛᱮ ᱤᱧ ᱫᱚ ᱟᱡᱤᱵᱚᱱ ᱜᱮ ᱡᱟᱭᱡᱩᱜᱽ ᱞᱮᱠᱟᱜᱮ ᱨᱤᱱᱤᱧ ᱛᱟᱦᱮᱱᱟ᱾ ᱵᱟᱝ, ᱛᱮᱦᱮᱧ ᱚᱱᱚᱬᱦᱤᱭᱟᱹ ᱥᱮ ᱚᱱᱚᱞᱤᱭᱟᱹ ᱥᱮ ᱢᱟᱱᱚᱛᱟᱱ ᱠᱚᱵᱤ ᱵᱤᱡᱽᱞᱤ ᱢᱟᱱᱰᱤ ᱫᱚ ᱵᱟᱹᱱᱩᱜ ᱟᱠᱟᱫᱮᱭᱟ, ᱱᱚᱣᱟ ᱫᱚ ᱤᱧ ᱫᱚ ᱵᱟᱹᱧ ᱯᱟᱹᱛᱭᱟᱹᱣ ᱫᱟᱲᱮᱭᱟᱜᱼᱟ᱾ ᱩᱱᱤ ᱢᱮᱱᱟᱭᱟ, ᱥᱟᱶᱦᱮᱫ ᱛᱟᱞᱟᱨᱮ ᱢᱮᱱᱟᱭᱟ, ᱟᱵᱚ ᱠᱚ ᱛᱟᱞᱟᱨᱮ ᱢᱮᱱᱟᱭᱟ, ᱥᱚᱢᱟᱡᱽ ᱛᱟᱞᱟᱨᱮ ᱢᱮᱱᱟᱭᱟ᱾ ᱥᱟᱶᱦᱮᱫ ᱛᱟᱞᱟᱛᱮ ᱩᱱᱤ ᱡᱟᱭᱡᱩᱜᱽ ᱞᱮᱠᱟ ᱟᱵᱚ ᱛᱟᱞᱟᱨᱮ ᱡᱮᱣᱮᱫ ᱮ ᱛᱟᱦᱮᱱᱟ᱾ ᱱᱚᱣᱟ ᱟᱸᱥ, ᱱᱚᱣᱟ ᱵᱷᱚᱨᱥᱟ ᱤᱧ ᱩᱱᱤ ᱪᱮᱛᱟᱱ ᱨᱮ ᱢᱮᱱᱟᱜ ᱛᱤᱧᱟᱹ᱾ ᱱᱚᱣᱟ ᱫᱚ ᱤᱧᱟᱹᱜ ᱫᱨᱤᱲᱚ ᱯᱟᱹᱛᱭᱟᱹᱣ᱾ ᱡᱚᱦᱟᱨ᱾